ᱥᱟᱱᱟᱢ ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱟᱸᱡᱚᱢᱟ ᱠᱷᱚᱵᱚᱨ᱾ ᱟᱨ ᱱᱚᱣᱟ ᱠᱷᱚᱵᱚᱨ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱥᱟᱨᱟᱭᱠᱮᱞᱟ ᱡᱤᱞᱟ, ᱱᱚᱣᱟ ᱜᱟᱹᱢᱦᱟᱹᱨᱤᱭᱟᱹ ᱴᱟᱭᱳ ᱜᱮᱴ ᱥᱩᱨ ᱨᱮ, ᱡᱟᱦᱟᱸ ᱫᱚ ᱥᱟᱨᱱᱟ ᱩᱢᱩᱞ᱾ ᱟᱨ ᱛᱮᱦᱮᱧ ᱫᱚ ᱱᱚᱰᱮ ᱫᱩᱯᱲᱩᱵ ᱛᱟᱦᱮᱸ ᱠᱟᱱᱟ, ᱟᱨ ᱱᱚᱣᱟ ᱫᱩᱯᱲᱩᱵ ᱨᱮᱵᱚᱱ ᱟᱸᱡᱚᱢᱟ᱾ ᱥᱟᱱᱟᱢ ᱠᱚ ᱡᱚᱦᱟᱨ᱾ ᱟᱫᱚ ᱛᱮᱦᱮᱧᱟᱜ ᱡᱟᱦᱟᱸ ᱵᱳᱭᱴᱷᱚᱠ ᱛᱟᱦᱮᱸ ᱞᱮᱱᱟ, ᱱᱚᱣᱟ ᱫᱚ ᱚᱵᱷᱤᱵᱷᱟᱵᱚᱠ ᱥᱚᱝᱜᱷ ᱥᱟᱨᱟᱭᱠᱮᱞᱟ ᱠᱷᱟᱨᱥᱚᱣᱟ ᱡᱤᱞᱟ ᱠᱚᱢᱤᱴᱤ᱾ ᱟᱫᱚ ᱱᱚᱣᱟ ᱚᱵᱷᱤᱵᱷᱟᱵᱚᱠ ᱥᱚᱝᱜᱷ, ᱱᱩᱠᱤᱱ ᱫᱚ ᱱᱟᱦᱟᱜ RTE ᱨᱮᱱᱟᱜ ᱠᱤᱱ ᱠᱟᱹᱢᱤᱭᱟ, ᱨᱟᱭᱤᱴ ᱴᱩ ᱮᱡᱩᱠᱮᱥᱚᱱ ᱮᱠᱴ, ᱱᱤᱥᱩᱞᱠ ᱥᱤᱪᱪᱷᱟ, ᱡᱟᱦᱟᱸ ᱱᱚᱣᱟ ᱠᱟᱹᱱᱩᱱ 2009 ᱨᱮ ᱞᱟᱹᱜᱩ ᱟᱠᱟᱱᱟ᱾ ᱟᱫᱚ 10/11 ᱠᱷᱚᱱ ᱱᱚᱜᱼᱚᱭ 2023 ᱥᱮᱥᱚᱱ ᱫᱷᱟᱹᱨᱤᱡ ᱪᱷᱩᱴᱟᱹᱣ ᱟᱠᱟᱱ ᱜᱮᱭᱟ ᱵᱚ ᱥᱟᱨᱟᱭᱠᱮᱞᱟ ᱠᱷᱟᱨᱥᱚᱣᱟ ᱨᱮ᱾ ᱟᱫᱚ ᱱᱚᱣᱟ ᱫᱚ ᱱᱟᱦᱟᱜ ᱨᱮᱸᱜᱮᱡ ᱚᱨᱮᱡ ᱟᱹᱫᱤᱵᱟᱹᱥᱤ ᱜᱤᱫᱽᱨᱟᱹ ᱠᱚ ᱤᱝᱞᱤᱥ ᱢᱤᱰᱤᱭᱟᱢ ᱠᱚᱨᱮ ᱱᱤᱥᱩᱞᱠ ᱥᱤᱪᱪᱷᱟ ᱢᱟᱫᱽᱫᱷᱚᱢ ᱛᱮ ᱥᱠᱩᱞ ᱨᱮᱵᱚ ᱵᱷᱚᱨᱛᱤᱭᱮᱫ ᱠᱚᱣᱟ ᱟᱨ ᱜᱤᱫᱽᱨᱟᱹ ᱠᱚ ᱯᱟᱲᱦᱟᱜ ᱠᱟᱱᱟ᱾ ᱞᱚᱜᱽᱵᱷᱚᱜᱽ ᱛᱮᱦᱮᱧ 2010-11 ᱠᱷᱚᱱ 2022-23 ᱫᱷᱟᱹᱵᱤᱡ ᱡᱩᱫᱤ ᱵᱚ ᱞᱮᱠᱷᱟᱭᱮᱫ ᱠᱚᱣᱟ, ᱮᱱᱠᱷᱟᱱ ᱠᱟᱨᱤᱵ ᱠᱟᱨᱤᱵ 300-350 ᱴᱤ ᱜᱤᱫᱽᱨᱟᱹ ᱱᱚᱣᱟ ᱨᱮᱱᱟᱜ ᱞᱟᱵᱷ ᱠᱚ ᱩᱴᱷᱟᱹᱣᱮᱫᱼᱟ᱾ ᱟᱫᱚ ᱱᱚᱣᱟ ᱫᱚ ᱱᱟᱦᱟᱜ ᱥᱟᱨᱟᱭᱠᱮᱞᱟ ᱠᱷᱟᱨᱥᱚᱣᱟ ᱨᱮᱱ ᱡᱟᱦᱟᱸ ᱛᱤᱱᱟᱹᱜ ᱜᱮ ᱡᱩᱜᱽ ᱨᱮᱱ ᱡᱩᱣᱟᱹᱱ ᱠᱚᱲᱟ ᱠᱚ, ᱱᱩᱠᱩ ᱛᱮᱦᱮᱧ ᱵᱟᱲᱟᱭ ᱧᱟᱢ ᱠᱮᱜᱼᱟ ᱠᱚ ᱟᱵᱚᱣᱟᱜ ᱪᱮᱫ ᱚᱫᱷᱤᱠᱟᱨ ᱠᱟᱱᱟ᱾ ᱟᱫᱚ ᱛᱮᱦᱮᱧ ᱡᱮᱛᱮ ᱠᱷᱚᱱᱟᱜ ᱟᱹᱰᱤ ᱢᱟᱨᱟᱝ ᱠᱟᱹᱢᱤ ᱢᱮᱱᱟᱜᱼᱟ ᱟᱹᱫᱤᱵᱟᱹᱥᱤ ᱠᱚᱣᱟᱜ, ᱮᱱᱠᱷᱟᱱ ᱥᱤᱪᱪᱷᱟ᱾ ᱟᱫᱚ ᱚᱱᱟ ᱫᱤᱭᱮᱛᱮ ᱥᱤᱪᱪᱷᱟ ᱨᱮᱠᱚ ᱯᱷᱳᱠᱟᱥ ᱠᱮᱜᱼᱟ ᱟᱨ ᱛᱮᱦᱮᱧ ᱥᱤᱪᱪᱷᱟ ᱨᱮᱠᱚ ᱪᱷᱩᱴᱟᱹᱣ ᱟᱠᱟᱱᱟ᱾ ᱟᱫᱚ ᱱᱚᱜᱼᱚᱭ ᱴᱟᱭᱳ ᱜᱮᱴ ᱥᱟᱨᱱᱟ ᱩᱢᱩᱞ ᱱᱚᱣᱟ ᱥᱟᱢᱩᱫᱟᱭᱤᱠ ᱵᱷᱚᱵᱚᱱ ᱨᱮ ᱛᱮᱦᱮᱧᱟᱜ ᱫᱩᱯᱲᱩᱵ ᱛᱟᱦᱮᱸ ᱞᱮᱱᱟ ᱱᱤᱭᱩ ᱮᱰᱢᱤᱥᱚᱱ ᱨᱤᱞᱮᱴᱮᱰ᱾ ᱟᱫᱚ ᱛᱮᱦᱮᱧ ᱚᱵᱷᱤᱵᱷᱟᱵᱚᱠ ᱥᱚᱝᱜᱷ ᱯᱟᱥᱴᱟ ᱥᱮᱱ ᱛᱮ ᱡᱟᱦᱟᱸ ᱛᱤᱱᱟᱹᱜ ᱜᱮ ᱜᱤᱫᱽᱨᱟᱹ ᱠᱚᱣᱟᱜ ᱥᱤᱪᱪᱷᱟ ᱤᱫᱤ ᱠᱟᱛᱮ ᱡᱟᱦᱟᱸ ᱰᱚᱠᱩᱢᱮᱱᱴᱥ ᱧᱟᱢ ᱟᱠᱟᱱᱟ, ᱱᱚᱣᱟ ᱫᱚ ᱱᱟᱦᱟᱜ ᱥᱤᱪᱪᱷᱟ ᱵᱤᱵᱷᱟᱜᱽ ᱞᱮ ᱮᱢ ᱟᱠᱟᱫ ᱫᱮᱭᱟ᱾ ᱟᱫᱚ ᱩᱢᱤᱫᱮᱜᱼᱟ ᱞᱮ 2023 ᱱᱚᱣᱟ ᱯᱷᱮᱵᱽᱨᱩᱣᱟᱨᱤ ᱞᱟᱥᱴ ᱛᱚᱠ ᱡᱮᱛᱮ ᱜᱤᱫᱽᱨᱟᱹ ᱡᱟᱦᱟᱸ ᱜᱮᱞᱮ ᱮᱢ ᱟᱠᱟᱜᱼᱟ, ᱱᱩᱠᱩᱣᱟᱜ ᱮᱰᱢᱤᱥᱚᱱ ᱦᱩᱭᱩᱜᱼᱟ ᱟᱨ ᱪᱷᱩᱴᱟᱹᱣ ᱟᱠᱟᱱᱟ᱾ ᱟᱫᱚ ᱡᱟᱦᱟᱸ ᱛᱤᱱᱟᱹᱜ ᱜᱮ ᱱᱚᱜᱼᱚᱭ ᱢᱤᱰᱤᱭᱟ ᱢᱟᱫᱽᱫᱷᱚᱢ ᱛᱮᱵᱚ ᱟᱸᱡᱚᱢᱮᱜᱼᱟ, ᱡᱮᱛᱮ ᱨᱮᱸᱜᱮᱡ ᱦᱚᱲ ᱟᱹᱫᱤᱵᱟᱹᱥᱤ ᱠᱚ, ᱮᱱᱠᱷᱟᱱ ᱟᱵᱚ ᱱᱚᱣᱟ ᱚᱵᱷᱤᱵᱷᱟᱵᱚᱠ ᱥᱚᱝᱜᱷ ᱨᱮ ᱡᱩᱲᱟᱹᱣ ᱠᱟᱛᱮᱫ ᱛᱮᱦᱮᱧ ᱟᱵᱚ ᱥᱤᱪᱪᱷᱟ ᱨᱮᱱᱟᱜ ᱞᱟᱵᱷ ᱵᱚ ᱦᱟᱛᱟᱣ ᱢᱟ, ᱛᱟᱠᱤ ᱟᱱᱮ ᱣᱟᱞᱟ ᱥᱚᱢᱚᱭ ᱨᱮ ᱟᱵᱚᱭᱤᱡ ᱜᱤᱫᱽᱨᱟᱹ ᱠᱚᱣᱟᱜ ᱯᱷᱤᱭᱩᱪᱟᱨ ᱮᱠᱫᱚᱢ ᱩᱡᱽᱡᱚᱞ ᱦᱩᱭᱩᱜ ᱢᱟ, ᱵᱷᱚᱵᱤᱥᱥᱚ ᱱᱟᱯᱟᱭᱚᱜ ᱢᱟ᱾ ᱱᱚᱣᱟ ᱡᱟᱦᱟᱸ ᱠᱚᱢᱯᱤᱴᱤᱥᱚᱱ ᱡᱩᱜᱽ ᱨᱮ ᱛᱤᱱᱟᱹᱜ ᱥᱤᱪᱪᱷᱟ ᱨᱮ ᱛᱤᱱᱟᱹᱜ ᱰᱤᱢᱟᱱᱰ ᱢᱮᱱᱟᱜᱼᱟ, ᱛᱤᱱᱟᱹᱜ ᱢᱟᱱᱮ ᱡᱟᱹᱨᱩᱨᱤ ᱠᱟᱱᱟ, ᱱᱚᱣᱟ ᱛᱮᱦᱮᱧ ᱱᱚᱣᱟ ᱚᱵᱷᱤᱵᱷᱟᱵᱚᱠ ᱥᱚᱝᱜᱷ ᱵᱟᱲᱟᱭ ᱧᱟᱢ ᱤᱫᱤ ᱠᱟᱛᱮᱫ ᱛᱮᱦᱮᱧ ᱱᱚᱰᱮᱱᱤᱡ ᱟᱹᱫᱤᱢ ᱠᱚ ᱞᱟᱦᱟᱜ ᱞᱟᱹᱜᱤᱫ ᱛᱮ ᱱᱚᱣᱟ ᱠᱚᱨᱮᱱ ᱜᱤᱫᱟᱹᱨ ᱠᱚ ᱡᱟᱛᱮ ᱟᱹᱜᱩ ᱟᱹᱜᱩ ᱛᱮ ᱯᱮᱯᱟᱨ ᱰᱚᱠᱩᱢᱮᱱᱴᱥ ᱵᱮᱱᱟᱣ ᱠᱟᱛᱮᱫ ᱥᱤᱪᱪᱷᱟ ᱨᱮ ᱵᱷᱟᱜᱤᱫᱟᱨᱤ ᱮᱢ ᱠᱟᱛᱮᱫ ᱱᱤᱥᱩᱞᱠ ᱥᱤᱪᱪᱷᱟ ᱮᱢ ᱦᱚᱪᱚᱭᱮᱫ ᱠᱚᱣᱟᱭ ᱱᱚᱣᱟ ᱚᱵᱷᱤᱵᱷᱟᱵᱚᱠ ᱥᱚᱝᱜᱷ᱾ ᱟᱫᱚ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱡᱮ ᱱᱚᱰᱮ ᱡᱩᱲᱟᱹᱜ ᱢᱟᱵᱚ ᱟᱨ ᱟᱵᱚ ᱥᱤᱪᱪᱷᱟ ᱨᱮᱱᱟᱜ ᱞᱟᱵᱷ ᱵᱚ ᱩᱴᱷᱟᱹᱣ ᱢᱟ᱾ ᱚᱱᱟ ᱢᱮᱱ ᱠᱟᱛᱮ ᱜᱮ ᱛᱮᱦᱮᱧ ᱟᱹᱞᱤᱧᱟᱜ ᱠᱟᱛᱷᱟ ᱞᱤᱧ ᱢᱩᱪᱟᱹᱫᱟ᱾ ᱟᱫᱚ ᱟᱹᱞᱤᱧ ᱫᱚ ᱱᱟᱦᱟᱜ ᱚᱵᱷᱤᱵᱷᱟᱵᱚᱠ ᱥᱚᱝᱜᱷ ᱯᱟᱦᱴᱟ ᱥᱮᱱ ᱠᱷᱚᱱᱟᱜ ᱜᱮ ᱱᱚᱣᱟ ᱠᱷᱚᱵᱚᱨ ᱞᱤᱧ ᱥᱟᱸᱫᱮᱥ ᱵᱷᱮᱡᱟᱭᱮᱫᱼᱟ᱾ ᱡᱚᱦᱟᱨ᱾ ᱟᱹᱞᱤᱧ ᱧᱩᱛᱩᱢ ᱫᱚ ᱫᱷᱚᱨᱢᱩ ᱴᱩᱰᱩ ᱟᱨ ᱟᱹᱛᱩ ᱫᱚ ᱱᱟᱜ ᱯᱟᱞᱩᱵᱮᱲᱟ᱾ ᱟᱹᱞᱤᱧ ᱜᱨᱟᱢ ᱯᱨᱚᱫᱷᱟᱱ ᱠᱟᱱᱟᱞᱤᱧ ᱚᱸᱰᱮᱱᱤᱡ᱾ ᱟᱨ ᱛᱮᱦᱮᱧ ᱱᱚᱣᱟ ᱥᱟᱨᱱᱟ ᱩᱢᱩᱞ ᱨᱮ ᱟᱞᱮ ᱚᱵᱷᱤᱵᱷᱟᱵᱚᱠ ᱥᱚᱝᱜᱷ ᱠᱷᱚᱱ ᱵᱮᱴᱷᱚᱠ ᱛᱟᱦᱮᱸ ᱞᱮᱱᱟ᱾ ᱟᱨ ᱱᱚᱣᱟ ᱵᱮᱴᱷᱚᱠ ᱨᱮ ᱡᱟᱦᱟᱸ ᱜᱮ ᱦᱮᱡ ᱠᱟᱱᱟ ᱠᱚ, ᱦᱮᱡ ᱥᱮᱴᱮᱨ ᱠᱟᱱᱟ ᱟᱞᱮ ᱚᱵᱷᱤᱵᱷᱟᱵᱚᱠ ᱥᱚᱝᱜᱷ ᱨᱤᱱᱤᱡ ᱠᱚᱲᱟ ᱠᱚ᱾ ᱟᱨ ᱟᱹᱞᱤᱧ ᱨᱤᱱ ᱜᱤᱫᱽᱨᱟᱹ ᱯᱟᱲᱦᱟᱜ ᱠᱟᱱ ᱱᱤᱛᱚᱝ ᱥᱮᱱ ᱤᱱᱴᱟᱨᱱᱮᱥᱱᱟᱞ ᱥᱠᱩᱞ, ᱡᱟᱦᱟᱸ ᱫᱚ ᱥᱚᱨᱟᱭᱠᱮᱞᱟ ᱡᱮᱞᱟ ᱴᱚᱯ ᱥᱠᱩᱞ ᱠᱟᱱᱟ᱾ ᱛᱮᱦᱮᱧ 2009 ᱨᱮ RTE ᱠᱮ ᱛᱚᱦᱚᱛ ᱡᱟᱦᱟᱸ ᱜᱮ ᱥᱚᱨᱠᱟᱨ ᱜᱟᱭᱤᱰᱞᱟᱭᱤᱱ ᱚᱰᱚᱠ ᱟᱠᱟᱫ, ᱚᱱᱟ ᱜᱟᱭᱤᱰᱞᱟᱭᱤᱱ ᱨᱮ ᱥᱚᱨᱠᱟᱨ ᱮᱢ ᱟᱠᱟᱫ ᱡᱮ ᱡᱟᱦᱟᱸ ᱥᱠᱩᱞ ᱯᱨᱟᱭᱵᱷᱮᱴ ᱥᱠᱩᱞ ᱢᱮᱱᱟᱜᱼᱟ, ᱯᱨᱟᱭᱵᱷᱮᱴ ᱥᱠᱩᱞ ᱨᱮ 25% ᱟᱵᱚᱨᱤᱡ ᱜᱤᱫᱽᱨᱟᱹ ᱠᱚ, ᱢᱟᱱᱮ ᱠᱚᱢᱡᱳᱨ ᱟᱨ ᱚᱵᱷᱤᱵᱚᱧᱪᱤᱛ ᱜᱤᱫᱽᱨᱟᱹ ᱠᱚ ᱯᱟᱲᱦᱟᱣ ᱠᱚ ᱞᱟᱹᱜᱤᱫ ᱜᱟᱭᱤᱰᱞᱟᱭᱤᱱ ᱮᱢ ᱟᱠᱟᱫ᱾ ᱚᱱᱠᱟᱜᱮ ᱛᱮᱦᱮᱧ ᱱᱚᱣᱟ ᱥᱚᱨᱟᱭᱠᱮᱞᱟ ᱡᱤᱞᱟᱹ ᱨᱮ 21ᱴᱤ ᱥᱠᱩᱞ ᱢᱮᱱᱟᱜᱼᱟ RTE ᱠᱮ ᱛᱚᱦᱚᱛ᱾ RTE ᱠᱮ ᱛᱚᱦᱚᱛ ᱨᱮ ᱟᱞᱮ ᱫᱚ ᱞᱟᱜᱽᱵᱷᱟᱜᱽ 10-12ᱴᱤ ᱥᱠᱩᱞ ᱨᱮ ᱟᱞᱮ ᱫᱚ ᱱᱟᱦᱟᱜ ᱞᱮ ᱜᱤᱫᱽᱨᱟᱹ ᱞᱮ ᱯᱟᱲᱦᱟᱣ ᱦᱚᱪᱚᱭᱮᱫ ᱠᱚᱣᱟ᱾ ᱚᱱᱟᱨᱮ 2010 ᱠᱷᱚᱱ ᱱᱤᱛᱚᱝ 2022 ᱨᱮᱭᱟᱜ ᱫᱷᱟᱹᱨᱤᱡ ᱟᱞᱮ ᱞᱟᱜᱽᱵᱷᱟᱜᱽ 300, 350 ᱜᱤᱫᱽᱨᱟᱹ ᱱᱟᱦᱟᱜ ᱞᱮ ᱮᱰᱢᱤᱥᱚᱱ ᱟᱠᱟᱫ ᱠᱚᱣᱟ ᱚᱵᱷᱤᱵᱷᱟᱵᱚᱠ ᱥᱚᱝᱜᱷ ᱥᱮᱱ ᱠᱷᱚᱱ᱾ ᱛᱚ ᱱᱤᱛᱚᱝ 2023 ᱨᱮ, 22-23 ᱨᱮ ᱡᱟᱦᱟᱸ ᱥᱮᱥᱚᱱ ᱡᱚᱢᱟ ᱟᱠᱟᱫ ᱞᱮ ᱮᱯᱞᱤᱠᱮᱥᱚᱱ, ᱚᱱᱟᱨᱮ ᱱᱚᱣᱟ ᱯᱷᱮᱵᱽᱨᱩᱣᱟᱨᱤ ᱨᱮ ᱨᱮᱡᱟᱞᱴ ᱦᱤᱡᱩᱜᱼᱟ ᱱᱟᱦᱟᱜ ᱵᱤᱵᱷᱟᱜᱽ ᱠᱷᱚᱱ, ᱡᱟᱦᱟᱸ ᱡᱮᱞᱟ ᱥᱤᱠᱪᱷᱟ ᱯᱚᱫᱟᱫᱷᱤᱠᱟᱨᱤ ᱥᱟᱹᱨᱟᱹᱭᱠᱮᱞᱟ᱾ ᱟᱨ ᱚᱱᱟ ᱵᱟᱫ ᱱᱮᱥᱟᱜ ᱫᱚ ᱢᱟᱱᱮ ᱯᱟᱹᱦᱤᱞᱟᱜ ᱞᱮ ᱛᱟᱦᱮᱸ ᱞᱮᱱᱟ ᱡᱟᱦᱟᱸ ᱜᱮ ᱜᱤᱫᱽᱨᱟᱹ ᱠᱚ 350, ᱱᱮᱥ 30ᱴᱤ ᱜᱤᱫᱽᱨᱟᱹ ᱞᱮ ᱮᱢ ᱟᱠᱟᱫ ᱠᱚᱣᱟ, ᱡᱟᱦᱟᱸ ᱜᱮ ᱟᱵᱚ ST ST ᱜᱤᱫᱽᱨᱟᱹ ᱜᱮ ᱱᱟᱦᱟᱜ ᱡᱚᱛᱚ ᱢᱮᱱᱟᱜ ᱠᱚᱣᱟ᱾ ᱟᱵᱚ SC ST ᱠᱚ ᱱᱚᱝᱠᱟ ᱯᱨᱟᱭᱵᱷᱮᱴ ᱥᱠᱩᱞ ᱨᱮ ᱯᱟᱲᱦᱟᱣ ᱵᱟᱵᱚ ᱫᱟᱲᱮ ᱟᱠᱚ ᱠᱟᱱᱟ, ᱢᱮᱱᱠᱷᱟᱱ ᱛᱮᱦᱮᱧ ᱥᱚᱨᱠᱟᱨ ᱡᱟᱦᱟᱸ ᱜᱟᱭᱤᱰᱞᱟᱭᱤᱱ ᱚᱰᱚᱠ ᱠᱟᱭ, ᱚᱱᱟ ᱞᱟᱹᱜᱤᱫ ᱥᱚᱨᱠᱟᱨ ᱟᱨᱮ ᱟᱹᱰᱤ ᱟᱹᱰᱤ ᱫᱷᱚᱱᱭᱚᱵᱟᱫ ᱮᱢᱟᱭᱟᱞᱮ ᱡᱮ ᱱᱚᱰᱮᱱᱤᱡ ᱢᱟᱱᱮ ᱚᱱᱩᱥᱩᱪᱤᱛ ᱡᱟᱹᱛᱤ ᱜᱤᱫᱽᱨᱟᱹ ᱠᱚ, ST ᱜᱤᱫᱽᱨᱟᱹ ᱠᱚ, ᱩᱱᱠᱩ ᱞᱟᱹᱜᱤᱫ ᱱᱤᱱᱟᱹᱜ ᱵᱮᱥ ᱜᱟᱭᱤᱰᱞᱟᱭᱤᱱ ᱚᱰᱚᱠ ᱟᱠᱟᱫᱼᱟᱭ᱾ ᱟᱨ ᱵᱟᱥ ᱤᱱᱟᱹ ᱢᱮᱱ ᱠᱟᱛᱮ ᱜᱮ ᱱᱟᱦᱟᱜ ᱟᱹᱞᱤᱧ ᱟᱹᱞᱤᱧᱟᱜ ᱵᱚᱠᱛᱚᱵᱵᱚ ᱱᱟᱦᱟᱜ ᱞᱤᱧ ᱵᱚᱱᱫᱚᱭᱮᱫᱼᱟ᱾ ᱡᱚᱦᱟᱨ᱾ ᱟᱸᱡᱚᱢ ᱠᱮᱫᱟ ᱵᱚᱱ ᱯᱮ ᱱᱤᱛ ᱱᱚᱰᱮ ᱟᱹᱰᱤ ᱱᱟᱯᱟᱭ ᱜᱟᱭᱤᱰᱞᱟᱭᱤᱱ ᱥᱚᱨᱠᱟᱨ ᱡᱟᱦᱟᱸ ᱚᱰᱚᱠ ᱠᱟᱜᱼᱟᱭ, ᱟᱨ ᱱᱚᱣᱟ ᱱᱩᱠᱩ ᱚᱵᱷᱤᱵᱷᱟᱵᱚᱠ ᱥᱚᱝᱜᱷ ᱫᱟᱨᱟᱭ ᱛᱮ ᱱᱩᱠᱩ ᱯᱷᱳᱞᱳᱭᱮᱫᱼᱟ ᱠᱚ, ᱟᱨ ᱱᱚᱰᱮ ᱱᱚᱝᱠᱟ ᱜᱮ ᱯᱷᱨᱤ ᱱᱤᱥᱩᱞᱠ ᱛᱮᱜᱮ ᱠᱚ ᱮᱰᱢᱤᱥᱚᱱ ᱦᱚᱪᱚᱭᱮᱫ ᱠᱚᱣᱟ᱾ ᱟᱨ ᱚᱱᱟ ᱞᱟᱹᱜᱤᱫ ᱜᱮ ᱱᱚᱰᱮ ᱵᱮᱴᱷᱚᱠ ᱛᱟᱦᱮᱸ ᱠᱟᱱᱟ᱾ ᱟᱨ ᱱᱤᱛ ᱵᱚᱱ ᱟᱨᱦᱚᱸ ᱵᱚᱱ ᱟᱸᱡᱚᱢᱟ᱾ ᱡᱚᱦᱟᱨ ᱜᱮ, ᱟᱹᱞᱤᱧᱟᱜ ᱧᱩᱛᱩᱢ ᱥᱩᱱᱤᱛᱟ ᱴᱩᱰᱩ ᱠᱟᱱᱟ᱾ ᱟᱹᱞᱤᱧ ᱱᱚᱰᱮ ᱟᱹᱞᱤᱧ ᱜᱤᱫᱽᱨᱟᱹ ᱯᱟᱲᱦᱟᱣ ᱞᱟᱹᱜᱤᱫ ᱟᱹᱞᱤᱧ ᱦᱚᱸ ᱯᱷᱚᱨᱚᱢ ᱞᱤᱧ ᱯᱮᱨᱮᱡ ᱟᱠᱟᱫᱼᱟ᱾ ᱟᱹᱞᱤᱧ ᱞᱤᱧ ᱟᱸᱡᱚᱢ ᱠᱮᱫᱼᱟ ᱠᱤ ᱱᱚᱣᱟ ᱥᱚᱝᱥᱛᱷᱟ ᱜᱤᱫᱽᱨᱟᱹ ᱠᱚ ᱯᱷᱨᱤ ᱮᱰᱢᱤᱥᱚᱱ ᱦᱚᱪᱚᱭᱮᱫ ᱠᱚᱣᱟᱭ, ᱟᱨ ᱤᱝᱞᱤᱥ ᱥᱠᱩᱞ ᱠᱚᱨᱮ ᱵᱮᱥ ᱯᱟᱲᱦᱟᱣ ᱦᱩᱭᱩᱜ ᱠᱟᱱᱟ, ᱮᱰᱩᱠᱮᱥᱚᱱ ᱵᱮᱥ ᱠᱚ ᱧᱟᱢᱟ᱾ ᱚᱱᱟ ᱦᱤᱥᱟᱹᱵ ᱛᱮ ᱟᱹᱞᱤᱧ ᱦᱚᱸᱞᱤᱧ ᱟᱸᱡᱚᱢ ᱠᱮᱫᱼᱟ ᱠᱷᱟᱱ ᱟᱹᱞᱤᱧ ᱦᱚᱸ ᱟᱹᱞᱤᱧ ᱜᱤᱫᱽᱨᱟᱹ ᱮᱰᱢᱤᱥᱚᱱ ᱱᱚᱣᱟ ᱛᱷᱨᱩ ᱛᱮᱞᱤᱧ ᱤᱭᱟᱹ ᱦᱚᱪᱚᱭ ᱞᱟᱹᱜᱤᱫ ᱯᱷᱚᱨᱚᱢ ᱠᱚᱞᱤᱧ ᱡᱚᱢᱟ ᱟᱠᱟᱫᱼᱟ᱾ ᱟᱨ ᱱᱚᱣᱟ ᱥᱚᱝᱥᱛᱷᱟ ᱱᱚᱣᱟ ᱠᱟᱱᱟ ᱠᱤ ᱥᱚᱨᱠᱟᱨ ᱢᱟ ᱜᱟᱭᱤᱰᱞᱟᱭᱤᱱ ᱮᱢ ᱠᱟᱜ ᱠᱟᱱ ᱜᱮᱭᱟᱭ, RTI ᱧᱩᱛᱩᱢ ᱠᱟᱛᱮ ᱮᱠᱴ ᱦᱚᱸ ᱚᱰᱚᱠ ᱠᱟᱜᱼᱟᱭ, ᱞᱮᱠᱤᱱ ᱟᱵᱚ ᱵᱟᱲᱟᱭ ᱦᱚᱸ ᱵᱟᱵᱚᱱ ᱵᱟᱲᱟᱭᱟ᱾ ᱟᱫᱷᱟ ᱠᱚᱢᱟ ᱨᱮᱸᱜᱮᱡ ᱦᱚᱲ ᱢᱟ ᱵᱟᱲᱟᱭ ᱦᱚᱸ ᱵᱟᱞᱮ ᱵᱟᱲᱟᱭᱟ ᱠᱤ ᱱᱚᱝᱠᱟ ᱠᱳᱭ ᱥᱚᱝᱥᱛᱷᱟ ᱢᱮᱱᱟᱜᱼᱟ ᱠᱤ ᱱᱚᱣᱟ ᱮᱠᱴ ᱞᱟᱹᱜᱩ ᱩᱛᱟᱹᱨ ᱦᱚᱪᱚ ᱟᱠᱟᱫ᱾ ᱥᱚᱨᱠᱟᱨ ᱢᱟ ᱡᱮᱛᱮ ᱮᱠᱴ ᱱᱚᱝᱠᱟ ᱞᱟᱹᱜᱩᱭᱟ, ᱞᱮᱠᱤᱱ ᱰᱟᱭᱨᱮᱠᱴ ᱟᱵᱚ ᱨᱮᱸᱜᱮᱡ ᱦᱚᱲ ᱴᱷᱮᱱ ᱥᱮᱴᱮᱨ ᱜᱮ ᱵᱟᱭ ᱥᱮᱴᱮᱨᱚᱜ ᱠᱟᱱᱟ᱾ ᱥᱟᱱᱛᱟᱲ ᱦᱚᱲ ᱠᱚ ᱴᱷᱮᱱ, ST SC ᱚᱱᱩᱥᱩᱪᱤᱛ ᱡᱚᱱᱡᱟᱛᱤ ᱴᱷᱮᱱ ᱥᱮᱴᱮᱨ ᱜᱮ ᱵᱟᱭ ᱥᱮᱴᱮᱨᱚᱜ ᱠᱟᱱᱟ᱾ ᱟᱨ ᱱᱚᱝᱠᱟ ᱥᱚᱝᱥᱛᱷᱟ ᱢᱮᱱᱟᱜᱼᱟ ᱡᱮ ᱱᱚᱝᱠᱟ ᱥᱚᱝᱥᱛᱷᱟ ᱡᱟᱦᱟᱸ, ᱱᱚᱣᱟ ᱥᱚᱝᱥᱛᱷᱟ ᱡᱟᱦᱟᱸ ᱢᱮᱱᱟᱜᱼᱟ, ᱚᱱᱟ ᱚᱵᱷᱤᱵᱷᱟᱵᱚᱠ ᱥᱚᱝᱜᱷ ᱠᱤ ᱚᱱᱟ ᱮᱠᱴ ᱞᱟᱹᱜᱩ ᱦᱚᱪᱚᱭᱮᱫᱼᱟᱭ, ᱨᱮᱸᱜᱮᱡ ᱜᱤᱫᱽᱨᱟᱹ ᱚᱲᱟᱜ ᱠᱷᱚᱱ ᱟᱹᱜᱩᱭᱮᱫ ᱠᱚᱣᱟᱭ, ᱞᱟᱹᱭ ᱟᱠᱚ ᱠᱟᱱᱟᱭ, ᱯᱮᱨᱮᱡ ᱟᱠᱚ ᱠᱟᱱᱟᱭ ᱡᱮᱛᱮ ᱯᱮᱯᱟᱨ ᱠᱚ, ᱟᱨ ᱩᱱᱤ ᱟᱡᱟᱜ ᱱᱤᱛᱚᱜ ᱨᱤᱠᱥ ᱛᱮ ᱥᱟᱹᱨᱟᱹᱭᱠᱮᱞᱟ ᱠᱷᱚᱱ ᱥᱟᱭᱤᱱ ᱣᱟᱭᱤᱱ ᱠᱟᱛᱮ ᱟᱹᱜᱩ ᱠᱟᱛᱮ ᱥᱠᱩᱞ ᱨᱮ ᱩᱱᱠᱩ ᱮᱰᱢᱤᱥᱚᱱ ᱦᱚᱪᱚᱭᱮᱫ ᱠᱚᱣᱟᱭ᱾ ᱟᱨ ᱱᱚᱝᱠᱟ 300 ᱠᱷᱚᱱ ᱰᱷᱮᱨ ᱢᱚᱛᱞᱚᱵ ᱯᱚᱨᱤᱵᱟᱨ ᱢᱮᱱᱟᱜ ᱠᱚᱣᱟ, ᱥᱴᱩᱰᱮᱱᱴ ᱢᱮᱱᱟᱜ ᱠᱚᱣᱟ ᱡᱟᱦᱟᱸᱭ ᱱᱚᱣᱟ ᱨᱮᱱᱟᱜ ᱞᱟᱵᱷ ᱠᱚ ᱩᱴᱷᱟᱹᱣ ᱟᱠᱟᱫᱼᱟ᱾ ᱟᱹᱞᱤᱧ ᱦᱚᱸ ᱚᱱᱟ ᱟᱸᱡᱚᱢ ᱠᱟᱛᱮ ᱜᱮᱞᱤᱧ ᱦᱮᱡ ᱟᱠᱟᱱᱟ ᱠᱤ ᱤᱧ ᱦᱚᱸ ᱱᱚᱣᱟ ᱥᱚᱝᱥᱛᱷᱟ ᱛᱷᱨᱩ ᱛᱮ ᱤᱧᱤᱡ ᱜᱤᱫᱽᱨᱟᱹ ᱤᱝᱞᱤᱥ ᱢᱤᱰᱤᱭᱟᱢ ᱨᱤᱧ ᱯᱟᱲᱦᱟᱣ ᱦᱚᱪᱚᱭᱮᱭᱟ, ᱵᱮᱥ ᱥᱤᱠᱪᱷᱟᱭ ᱧᱟᱢ᱾ ᱰᱚᱠᱩᱢᱮᱱᱴᱥ, ᱠᱟᱜᱚᱡᱽ ᱯᱚᱛᱨᱚ ᱫᱚ ᱪᱮᱫ ᱪᱮᱫ ᱞᱟᱜᱟᱜ ᱠᱟᱱᱟ? ᱥᱚᱝᱠᱷᱮᱯ ᱛᱮ ᱟᱹᱞᱤᱧ ᱞᱤᱧ ᱢᱮᱱᱟ, ᱟᱹᱞᱤᱧ ᱦᱚᱯᱱᱟ ᱦᱟᱸᱥᱫᱟ, ᱥᱚᱝᱜᱷ ᱨᱤᱱᱤᱡ ᱢᱤᱫᱴᱤᱡ, ᱟᱹᱞᱤᱧ ᱦᱚᱸ ᱢᱤᱫᱴᱤᱡ ᱥᱚᱫᱚᱥᱥᱚ ᱠᱟᱱᱟᱞᱤᱧ᱾ ᱥᱩᱨᱩᱣᱟᱛ ᱡᱟᱦᱟᱸ ᱜᱮ ᱱᱟᱜ 2009-10 ᱠᱷᱚᱱ ᱦᱩᱭ ᱟᱠᱟᱱᱟ, ᱠᱟᱹᱢᱤ ᱦᱩᱭᱩᱜ ᱠᱟᱱ ᱜᱮᱭᱟ᱾ ᱛᱚ ᱚᱱᱟ ᱵᱟᱵᱚᱫ ᱛᱮ ᱡᱟᱦᱟᱸ ᱜᱮ ᱱᱟᱜ ᱰᱚᱠᱩᱢᱮᱱᱴᱥ ᱨᱮᱱᱟᱜ ᱠᱟᱛᱷᱟ ᱨᱟᱠᱟᱵ ᱠᱟᱱᱟ, ᱥᱚᱨᱠᱟᱨ ᱫᱣᱟᱨᱟ ᱡᱟᱦᱟᱸ ᱜᱮ ᱱᱟᱦᱟᱜ ᱱᱳᱴᱤᱯᱷᱤᱠᱮᱥᱚᱱ ᱮᱢ ᱟᱠᱟᱫᱼᱟ, ᱴᱷᱤᱠ ᱟᱪᱷᱮ, ᱱᱳᱴᱤᱯᱷᱤᱠᱮᱥᱚᱱ ᱨᱮ ᱡᱟᱦᱟᱸ ᱠᱤᱪᱷᱩ ᱜᱮ ᱱᱟᱦᱟᱜ ᱚᱞ ᱢᱮᱱᱟᱜᱼᱟ, ᱚᱱᱟ ᱜᱮ ᱱᱟᱦᱟᱜ ᱰᱚᱠᱩᱢᱮᱱᱴᱥ ᱠᱚᱫᱚ ᱞᱟᱜᱟᱜ ᱠᱟᱱᱟ᱾ ᱡᱮᱢᱚᱱ ᱦᱩᱭᱱᱟ ᱵᱟᱨᱛᱷ ᱥᱟᱨᱴᱤᱯᱷᱤᱠᱮᱴ, ᱚᱱᱟᱨᱮ ᱮᱡᱽ ᱥᱯᱮᱥᱤᱯᱷᱤᱠ ᱢᱮᱱᱟᱜᱼᱟ, 3.5 ᱥᱟᱞ ᱥᱮ 4.5 ᱥᱟᱞ, ᱚᱱᱟ ᱮᱡᱽ ᱨᱮᱱᱟᱜ ᱢᱮᱱᱟᱜᱼᱟ, ᱚᱱᱟ ᱵᱟᱨᱛᱷ ᱥᱟᱨᱴᱤᱯᱷᱤᱠᱮᱴ ᱚᱱᱟ ᱢᱮᱱᱟᱜᱼᱟ, ᱚᱱᱟ ᱫᱚᱨᱠᱟᱨᱚᱜᱼᱟ᱾ ᱤᱵᱷᱮᱱ ᱠᱟᱥᱴ ᱥᱟᱨᱴᱤᱯᱷᱤᱠᱮᱴ ᱫᱚᱨᱠᱟᱨᱚᱜᱼᱟ᱾ ᱜᱤᱫᱽᱨᱟᱹᱣᱟᱜ ᱡᱩᱫᱤ ᱠᱟᱥᱴ ᱥᱟᱨᱴᱤᱯᱷᱤᱠᱮᱴ ᱵᱟᱭ ᱵᱮᱱᱟᱜ ᱜᱮᱭᱟ, ᱮᱱᱠᱷᱟᱱ ᱟᱭᱳᱼᱵᱟᱵᱟᱣᱟᱜ ᱠᱟᱥᱴ ᱥᱟᱨᱴᱤᱯᱷᱤᱠᱮᱴ ᱛᱮᱦᱚᱸ ᱫᱚᱨᱠᱟᱨᱚᱜᱼᱟ᱾ ᱟᱭᱳᱼᱵᱟᱵᱟ ᱟᱨ ᱜᱤᱫᱽᱨᱟᱹᱣᱟᱜ ᱟᱫᱷᱟᱨ ᱠᱟᱨᱰ ᱫᱚᱨᱠᱟᱨᱚᱜᱼᱟ᱾ ᱟᱨ ᱟᱵᱟᱥᱤᱭᱚ ᱯᱨᱚᱢᱟᱬ ᱯᱚᱛᱨᱚ, ᱡᱮ ᱟᱹᱵᱤᱱ ᱱᱚᱣᱟ ᱡᱟᱭᱜᱟ ᱨᱤᱱᱤᱡ ᱠᱟᱱᱟ ᱵᱤᱱ, ᱚᱱᱟ ᱟᱵᱟᱥᱤᱭᱚ ᱯᱨᱚᱢᱟᱬ ᱯᱚᱛᱨᱚ ᱫᱚᱨᱠᱟᱨᱚᱜᱼᱟ᱾ ᱟᱨ ᱢᱤᱫᱴᱟᱝ ᱡᱮ ᱢᱚᱦᱚᱛᱛᱚᱯᱩᱨᱱ ᱡᱟᱦᱟᱸ ᱰᱚᱠᱩᱢᱮᱱᱴᱥ ᱠᱟᱱᱟ, ᱚᱱᱟ ᱦᱩᱭᱩᱜᱼᱟ ᱤᱱᱠᱟᱢ ᱥᱟᱨᱴᱤᱯᱷᱤᱠᱮᱴ᱾ ᱡᱩᱫᱤ BPL ᱵᱟᱹᱱᱩᱜ ᱛᱟᱵᱤᱱᱟ, BPL ᱢᱮᱱᱟᱜ ᱠᱷᱟᱱ BPL certificate, ᱡᱟᱦᱟᱸ ᱜᱤᱫᱽᱨᱟᱹᱣᱟᱜ ᱵᱟᱵᱟᱣᱟᱜ ᱧᱩᱛᱩᱢ ᱛᱮ BPL certificate ᱦᱩᱭᱩᱜᱼᱟ᱾ ᱟᱨ ᱡᱩᱫᱤ BPL ᱵᱟᱹᱱᱩᱜᱼᱟ, ᱮᱱᱠᱷᱟᱱ ᱤᱱᱠᱟᱢ ᱥᱟᱨᱴᱤᱯᱷᱤᱠᱮᱴ ᱡᱟᱦᱟᱸ ᱚᱧᱪᱚᱞ ᱚᱫᱷᱤᱠᱟᱨᱤ ᱵᱮᱱᱟᱣᱟᱭ, ᱚᱱᱟᱛᱮ ᱢᱮᱱᱮᱫᱼᱟᱭ ᱩᱱᱤ ᱡᱮ 72,000 ᱠᱷᱚᱱ, ᱥᱟᱞᱟᱱᱟ 72,000 ᱠᱷᱚᱱ 1 ᱴᱟᱠᱟ ᱨᱮᱦᱚᱸ ᱠᱚᱢ, ᱚᱱᱠᱟᱱ ᱜᱤᱫᱽᱨᱟᱹ ᱠᱚ, ᱢᱟᱱᱮ ᱚᱱᱠᱟᱱ ᱜᱤᱫᱽᱨᱟᱹ ᱠᱚ ᱱᱚᱣᱟ ᱨᱮᱱᱟᱜ ᱞᱟᱵᱷ ᱠᱚ ᱦᱟᱛᱟᱣ ᱫᱟᱲᱮᱭᱟᱜᱼᱟ᱾ ᱱᱚᱣᱟ ᱰᱚᱠᱩᱢᱮᱱᱴᱥ ᱫᱚᱨᱠᱟᱨᱚᱜᱼᱟ: ᱵᱟᱨᱛᱷ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ, ᱟᱵᱟᱥᱤᱭᱚ ᱯᱨᱚᱢᱟᱬ ᱯᱚᱛᱨᱚ, ᱟᱫᱷᱟᱨ ᱠᱟᱨᱰ ᱟᱭᱳᱼᱵᱟᱵᱟᱣᱟᱜ ᱟᱨ ᱜᱤᱫᱽᱨᱟᱹᱣᱟᱜ, ᱟᱨ ᱤᱱᱠᱟᱢ ᱥᱟᱨᱴᱤᱯᱷᱤᱠᱮᱴ ᱡᱟᱦᱟᱸ 72,000 ᱠᱷᱚᱱ ᱱᱤᱪᱮ ᱦᱩᱭᱩᱜᱼᱟ, ᱴᱷᱤᱠ ᱪᱷᱮ, ᱥᱟᱞᱟᱱᱟ ᱤᱱᱠᱟᱢ, ᱱᱚᱣᱟ ᱥᱟᱨᱴᱤᱯᱷᱤᱠᱮᱴ ᱠᱚ ᱫᱚᱨᱠᱟᱨᱚᱜᱼᱟ᱾ ᱱᱚᱣᱟ ᱨᱮ ᱱᱟᱢᱟᱝᱠᱚᱱ ᱥᱮ ᱥᱚᱢᱵᱚᱱᱫᱷᱤᱛ ᱱᱚᱣᱟ ᱥᱮ ᱯᱷᱚᱨᱢ ᱨᱮ ᱡᱟᱦᱟᱸ ᱱᱟᱢᱟᱝᱠᱚᱱ ᱦᱩᱭᱩᱜᱼᱟ, ᱚᱱᱟ ᱥᱚᱢᱵᱚᱱᱫᱷᱤᱛ ᱱᱚᱣᱟ ᱮᱴᱮᱪ ᱠᱟᱛᱮ ᱵᱤᱵᱷᱟᱜᱽ ᱨᱮ ᱡᱚᱢᱟ ᱦᱩᱭᱩᱜᱼᱟ᱾ ᱟᱨ ᱵᱤᱵᱷᱟᱜᱽ ᱨᱮ ᱡᱚᱢᱟ ᱠᱟᱛᱮ ᱡᱟᱦᱟᱸ ᱥᱤᱪᱪᱷᱟ ᱵᱤᱵᱷᱟᱜᱽ ᱦᱩᱭᱩᱜᱼᱟ ᱥᱚᱢᱵᱚᱱᱫᱷᱤᱛ ᱡᱤᱞᱟ ᱨᱮᱱᱟᱜ, ᱡᱟᱦᱟᱸ DSE ᱠᱚ ᱢᱮᱛᱟᱭᱟ, ᱩᱱᱤ ᱴᱷᱮᱱ ᱡᱚᱢᱟ ᱦᱩᱭᱩᱜᱼᱟ᱾ ᱡᱚᱢᱟ ᱠᱟᱛᱮ ᱯᱷᱤᱨ ᱡᱟ ᱠᱤᱪᱷᱩ ᱜᱮ ᱥᱠᱨᱩᱴᱤᱱᱤ ᱠᱟᱛᱮ ᱩᱱᱤ ᱯᱷᱤᱨ ᱥᱠᱩᱞᱮ ᱵᱷᱮᱡᱟᱭᱟ᱾ ᱟᱨ ᱚᱱᱟ ᱵᱟᱫ ᱛᱮ ᱱᱚᱝᱠᱟ ᱱᱟᱢᱟᱝᱠᱚᱱ ᱦᱩᱭᱩᱜᱼᱟ᱾ ᱟᱪᱪᱷᱟ ᱜᱚᱢᱠᱮ, ᱟᱹᱵᱤᱱ ᱨᱤᱱ ᱚᱱᱠᱟ ᱯᱨᱟᱭᱵᱷᱮᱴ ᱨᱮ ᱡᱟᱦᱟᱸ ᱚᱵᱷᱤᱵᱷᱟᱵᱚᱠ ᱥᱚᱝᱜᱷ ᱫᱟᱨᱟᱭ ᱛᱮ ᱚᱱᱠᱟ ᱯᱟᱲᱦᱟᱜ ᱠᱟᱱ ᱛᱟᱹᱵᱤᱱᱟ ᱠᱚ ᱟᱹᱵᱤᱱ ᱜᱤᱫᱽᱨᱟᱹ? ᱦᱮᱸ, ᱟᱹᱞᱤᱧ ᱡᱚᱦᱟᱨ, ᱟᱹᱞᱤᱧ ᱥᱩᱨᱮᱥ ᱦᱮᱢᱵᱨᱚᱢ᱾ ᱦᱳᱭ, ᱟᱹᱞᱤᱧᱟᱜ ᱦᱚᱸ ᱱᱚᱜᱼᱚᱭ ᱚᱵᱷᱤᱵᱷᱟᱵᱚᱠ ᱥᱚᱝᱜᱷ ᱫᱣᱟᱨᱟ ᱜᱮ ᱯᱤᱪᱷᱞᱮ ᱥᱮᱥᱚᱱ 22-23 ᱨᱮᱱᱟᱜ ᱥᱮᱥᱚᱱ ᱨᱮ ᱟᱹᱞᱤᱧ ᱜᱤᱫᱽᱨᱟᱹ ᱦᱚᱸ ᱱᱚᱰᱮ ᱜᱟᱢᱦᱟᱨᱤᱭᱟ KPS school ᱨᱮ ᱮᱰᱢᱤᱥᱚᱱ ᱟᱠᱟᱱᱟᱭ᱾ ᱛᱚ ᱟᱹᱞᱤᱧ ᱦᱚᱸ ᱟᱹᱰᱤ ᱠᱩᱥᱤ ᱨᱮ ᱢᱮᱱᱟᱜ ᱞᱤᱧᱟ ᱠᱤ ᱪᱚᱞᱚ ᱱᱚᱣᱟ ᱚᱵᱷᱤᱵᱷᱟᱵᱚᱠ ᱥᱚᱝᱜᱷ ᱱᱩᱱᱟᱹᱜ ᱥᱤᱪᱪᱷᱟ ᱨᱮᱱᱟᱜ ᱜᱤᱫᱽᱨᱟᱹ ᱵᱟᱵᱚᱫ ᱛᱮ ᱠᱟᱹᱴᱤᱡ ᱮ ᱠᱟᱹᱢᱤᱭᱮᱫᱼᱟ᱾ ᱛᱚ ᱱᱚᱝᱠᱟ ᱜᱮ ᱟᱵᱚ ᱡᱟᱦᱟᱸ ᱛᱤᱱᱟᱹᱜ ᱜᱮ ᱜᱟᱹᱨᱤᱵ ᱜᱤᱫᱽᱨᱟᱹ ᱡᱟᱦᱟᱸ ᱨᱮᱸᱜᱮᱡ ᱢᱮᱱᱟᱜ ᱵᱚᱱᱟ, ᱮᱱᱠᱷᱟᱱ ᱱᱚᱣᱟ ᱥᱚᱝᱜᱷ ᱨᱮᱵᱚᱱ ᱡᱩᱲᱟᱹᱜ ᱢᱟ᱾ ᱟᱨ ᱡᱩᱲᱟᱹᱣ ᱠᱟᱛᱮᱫ ᱜᱤᱫᱽᱨᱟᱹ ᱠᱚ ᱱᱚᱣᱟ ᱯᱨᱟᱭᱵᱷᱮᱴ ᱥᱠᱩᱞ ᱨᱮᱱᱟᱜ ᱡᱟᱦᱟᱸ ᱯᱷᱨᱤ ᱮᱰᱢᱤᱥᱚᱱ ᱨᱮᱱᱟᱜ ᱞᱟᱵᱷ ᱵᱚᱱ ᱩᱴᱷᱟᱹᱣ ᱦᱚᱪᱚ ᱫᱟᱲᱮᱭᱟᱠᱚ ᱢᱟ᱾ ᱡᱟᱦᱟᱸ ᱛᱤᱱᱟᱹᱜ ᱜᱮ ᱱᱚᱣᱟ ᱤᱭᱩᱴᱩᱵᱽ ᱪᱮᱱᱮᱞ ᱵᱚᱱ ᱧᱮᱞᱮᱜᱼᱟ, ᱟᱸᱡᱚᱢᱮᱜᱼᱟ ᱵᱚᱱ, ᱛᱚᱵᱮ ᱱᱚᱣᱟ ᱵᱚᱱ ᱯᱷᱚᱞᱳᱭ ᱢᱟ ᱟᱨ ᱱᱚᱣᱟ ᱨᱮᱱᱟᱜ ᱞᱟᱵᱷ ᱵᱚᱱ ᱩᱴᱷᱟᱹᱣ ᱢᱟ, ᱱᱚᱣᱟ ᱥᱚᱝᱜᱷ ᱥᱟᱞᱟᱜ ᱵᱚᱱ ᱡᱩᱲᱟᱹᱜ ᱢᱟ, ᱛᱟᱠᱤ ᱟᱵᱚ ᱡᱚᱛᱚ ᱦᱚᱲ ᱥᱟᱱᱛᱟᱲ ᱡᱟᱹᱛᱤ ᱨᱤᱱᱤᱡ ᱭᱟ ᱯᱷᱤᱨ SC ST ᱡᱟᱦᱟᱸ ᱜᱮ ᱢᱮᱱᱟᱜ ᱵᱚᱱᱟ, ᱡᱚᱛᱚ ᱱᱚᱣᱟ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜ ᱢᱟ᱾ ᱟᱵᱚ ᱜᱤᱫᱽᱨᱟᱹ ᱯᱨᱟᱭᱵᱷᱮᱴ ᱥᱠᱩᱞ ᱨᱮᱵᱚᱱ ᱮᱰᱢᱤᱥᱚᱱ ᱫᱟᱲᱮᱭᱟᱠᱚ ᱢᱟ, ᱱᱤᱥᱩᱞᱠ ᱮᱰᱢᱤᱥᱚᱱ ᱠᱟᱱᱟ ᱱᱚᱣᱟ ᱫᱚ᱾ ᱵᱟᱥ ᱱᱤᱭᱟᱹ ᱢᱮᱱ ᱠᱟᱛᱮ ᱜᱮ ᱟᱹᱞᱤᱧ ᱫᱚ᱾ ᱟᱪᱪᱷᱟ ᱜᱚᱢᱠᱮ, ᱟᱪᱪᱷᱟ, ᱱᱚᱣᱟ ᱫᱚ ᱥᱤᱨᱤᱯ ST ᱠᱚ ᱥᱮ ST OBC ᱡᱚᱛᱚ ᱠᱚ ᱞᱟᱹᱜᱤᱫ ᱜᱮ ᱱᱚᱣᱟ ᱫᱚ ᱥᱚᱨᱠᱟᱨ ᱟᱵᱚᱣᱟᱜ ᱱᱚᱝᱠᱟᱱᱟᱜ ᱚᱰᱚᱠ ᱠᱟᱫᱟᱭ? ᱪᱚᱞᱚ, ᱟᱹᱰᱤ ᱱᱟᱯᱟᱭ ᱠᱟᱛᱷᱟ᱾ ᱜᱟᱭᱤᱰᱞᱟᱭᱤᱱ ᱠᱮ ᱚᱱᱩᱥᱟᱨ ᱡᱟᱦᱟᱸ ᱜᱟᱭᱤᱰᱞᱟᱭᱤᱱ ᱮ ᱢᱮᱱᱮᱜᱼᱟ, ᱚᱱᱟ ᱫᱚ ᱚᱵᱷᱤᱵᱟᱧᱪᱤᱛ ᱵᱚᱨᱜᱽ ᱟᱨ ᱠᱚᱢᱡᱳᱨ ᱵᱚᱨᱜᱽ, ᱟᱨ ᱚᱵᱷᱤᱵᱟᱧᱪᱤᱛ ᱵᱚᱨᱜᱽ ᱟᱨ ᱠᱚᱢᱡᱳᱨ ᱵᱚᱨᱜᱽ ᱨᱮ ᱚᱱᱟ ᱰᱤᱯᱷᱟᱭᱤᱱ ᱟᱠᱟᱫᱼᱟᱭ᱾ ᱚᱱᱟᱛᱮ ᱢᱮᱱᱮᱜᱼᱟᱭ ST, SC ᱟᱨ OBC ᱱᱩᱠᱩ ᱵᱟᱠᱷᱨᱟ ᱠᱟᱱᱟ᱾ ᱟᱭᱢᱟ ᱜᱟᱱ ᱦᱚᱲ ᱵᱟᱵᱚᱱ ᱵᱟᱰᱟᱭᱟ, ᱟᱨ ᱱᱤᱛ ᱵᱚᱱ ᱵᱟᱰᱟᱭ ᱧᱟᱢᱮᱜᱼᱟ ᱵᱚᱱ, ᱟᱨ ᱱᱚᱣᱟ ᱥᱳᱥᱟᱞ ᱢᱤᱰᱤᱭᱟ ᱛᱟᱞᱟᱛᱮ ᱟᱨ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱢᱟ ᱮᱱᱠᱷᱟᱱ ᱥᱟᱱᱟᱢ ᱜᱮ ᱥᱟᱹᱜᱩᱱ ᱡᱚᱦᱟᱨ᱾